ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱨᱮᱫᱚ ᱵᱤᱴᱤᱭᱟᱜ ᱟᱯᱰᱮᱴ ᱤᱧ ᱞᱟᱹᱭᱟᱯᱮ ᱛᱟᱵᱚᱱᱟ, ᱢᱮᱱᱫᱚ ᱵᱤᱴᱤ ᱛᱤᱱᱟᱹᱜ ᱮ ᱢᱟᱨᱟᱝ ᱮᱱᱟᱭ ᱟᱨ ᱪᱮᱫ ᱞᱮᱠᱟ ᱢᱮᱱᱟᱭᱟ, ᱵᱮᱥ ᱮ ᱢᱮᱱᱟᱭᱟ ᱥᱮ ᱵᱟᱹᱲᱤᱡ ᱮ ᱢᱮᱱᱟᱭᱟ, ᱚᱱᱟ ᱤᱫᱤ ᱠᱟᱛᱮᱫ ᱦᱟᱸᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱴᱷᱤᱠ ᱜᱮᱭᱟ, ᱛᱚᱵᱮ ᱜᱤᱫᱽᱨᱟᱹ ᱟᱭᱳ ᱜᱮᱵᱚᱱ ᱠᱩᱞᱤᱭᱮᱭᱟ ᱵᱤᱴᱤᱭᱟᱜ ᱦᱟᱞᱚᱛ ᱚᱠᱟ ᱞᱮᱠᱟ᱾ ᱯᱩᱭᱞᱩ ᱵᱚᱱ ᱠᱩᱞᱤᱭᱮᱭᱟ ᱵᱤᱴᱤ ᱛᱤᱱ ᱢᱟᱨᱟᱝ ᱮ ᱦᱟᱨᱟᱭᱮᱱᱟᱭ᱾ ᱟᱪᱪᱷᱟ, ᱵᱤᱴᱤ ᱟᱭᱳ, ᱢᱟᱥᱮ ᱞᱟᱹᱭ ᱵᱤᱱ ᱛᱚᱵᱮ, ᱵᱤᱴᱤ ᱫᱚ ᱛᱤᱱ ᱢᱟᱨᱟᱝ ᱮ ᱦᱟᱨᱟᱭᱮᱱᱟᱭ? ᱛᱤᱱ ᱢᱟᱨᱟᱝ ᱮ ᱦᱟᱨᱟᱭᱮᱱᱟ? ᱦᱳᱭ᱾ 12 ᱫᱤᱱ ᱜᱮ ᱦᱩᱭ ᱠᱟᱱᱟ, ᱛᱤᱱᱟᱹᱜ ᱮ ᱢᱟᱨᱟᱝᱚᱜᱼᱟ? ᱦᱳᱭ, ᱦᱳᱭ, ᱚᱱᱟ ᱫᱚᱧ ᱦᱤᱲᱤᱧ ᱞᱮᱜᱼᱟ᱾ 12 ᱫᱤᱱ, ᱥᱩᱫᱷᱩ 12 ᱫᱤᱱ ᱜᱮ ᱦᱩᱭ ᱟᱠᱟᱱᱟ᱾ ᱚᱱᱟ ᱠᱷᱟᱹᱛᱤᱨ ᱟᱫᱚ ᱛᱤᱱᱟᱹᱜ ᱫᱤᱱᱮ, ᱛᱤᱱ ᱢᱟᱨᱟᱝ ᱮ ᱦᱟᱨᱟᱜ ᱟᱭ? ᱟᱡ ᱜᱮ ᱞᱟᱹᱭ ᱥᱟᱱᱟᱭᱮ ᱠᱟᱱᱟ᱾ ᱤᱱ ᱢᱟᱨᱟᱝ ᱜᱮᱭᱟᱭ ᱵᱟ? ᱡᱟᱱᱟᱢ ᱡᱚᱠᱷᱟᱡ ᱡᱟᱦᱟᱸ ᱛᱤᱱ ᱢᱟᱨᱟᱝ, ᱤᱱ ᱢᱟᱨᱟᱝ ᱜᱮᱭᱟᱭ᱾ ᱪᱮᱫᱟᱜ ᱥᱮ ᱥᱩᱫᱷᱩ 12 ᱫᱤᱱ ᱜᱮᱭ ᱦᱩᱭ ᱟᱠᱟᱱᱟᱭ, ᱥᱮ ᱵᱟᱝᱟ? ᱦᱳᱭ᱾ ᱥᱩᱫᱷᱩ 12 ᱫᱤᱱᱮ ᱦᱩᱭ ᱟᱠᱟᱱᱟ, ᱵᱟᱹᱲᱛᱤ ᱦᱚᱸ ᱵᱟᱭ ᱦᱩᱭ ᱟᱠᱟᱱᱟ᱾ ᱚᱱᱟ ᱠᱷᱟᱹᱛᱤᱨ ᱤᱱ ᱢᱟᱨᱟᱝ ᱜᱮ, ᱱᱤᱱ ᱢᱟᱨᱟᱝ ᱜᱟᱱᱮ ᱦᱟᱨᱟ ᱠᱚᱜᱼᱟᱭ ᱪᱮᱫ ᱪᱚᱧ ᱵᱷᱟᱹᱵᱤᱭᱮᱜᱼᱟ, ᱟᱨ ᱵᱟᱹᱲᱛᱤ ᱫᱚ ᱦᱟᱸᱜ ᱵᱟᱝᱟ᱾ ᱤᱧ ᱢᱟ ᱚᱱᱠᱟ ᱜᱤᱧ ᱧᱮᱞᱮ ᱠᱟᱱᱟ᱾ ᱦᱮᱸ, ᱤᱱ ᱢᱟᱨᱟᱝ ᱜᱮ ᱥᱮ᱾ ᱟᱫᱚ ᱱᱤᱛ ᱫᱚ ᱵᱟᱭ ᱴᱷᱤᱠᱟᱹᱜᱼᱟ, ᱢᱤᱫ ᱪᱟᱸᱫᱚ ᱵᱟᱨ ᱪᱟᱸᱫᱚ ᱜᱟᱱ ᱯᱚᱨᱮ ᱯᱟᱞᱮ ᱵᱟᱰᱟᱭᱚᱜᱼᱟ, ᱵᱟᱹᱭ ᱵᱟᱹᱭ ᱛᱮ ᱦᱟᱨᱟ ᱤᱫᱤᱜ ᱠᱟᱱᱟᱭ ᱥᱮ ᱵᱟᱝᱟ᱾ ᱱᱤᱛᱚᱜ ᱢᱟ ᱤᱱᱠᱟᱹ ᱜᱮ, ᱡᱟᱱᱟᱢ ᱦᱤᱞᱳᱜ ᱡᱟᱦᱟᱸ ᱛᱤᱱ ᱢᱟᱨᱟᱝ, ᱤᱱ ᱢᱟᱨᱟᱝ ᱜᱤᱧ ᱧᱮᱞᱮ ᱠᱟᱱᱟ᱾ ᱤᱱᱠᱟᱹ ᱜᱮ ᱡᱟᱹᱯᱤᱫ ᱠᱟᱜ ᱠᱟᱱᱟᱭ, ᱤᱱᱠᱟᱹ ᱜᱮ ᱯᱷᱟᱸᱫᱟ ᱵᱟᱲᱟᱭᱮᱜᱼᱟᱭ, ᱪᱮᱫ ᱦᱚᱸ ᱨᱚᱲ ᱵᱟᱝᱟ, ᱞᱟᱸᱫᱟ ᱵᱟᱝᱟ, ᱨᱟᱜ ᱵᱟᱝᱟ᱾ ᱨᱟᱜ ᱫᱚᱭ ᱨᱟᱜᱮᱜᱼᱟᱭ, ᱞᱟᱸᱫᱟ ᱫᱚ ᱵᱟᱭ ᱞᱟᱸᱫᱟ᱾ ᱞᱟᱸᱫᱟ ᱫᱚ ᱦᱚᱞᱟ ᱪᱮᱫ ᱪᱚ ᱱᱟᱥᱮᱱᱟᱜ ᱮ ᱞᱟᱸᱫᱟ ᱞᱮᱜᱼᱟ, ᱦᱚᱞᱟ ᱱᱟᱥᱮᱱᱟᱜ ᱮ ᱞᱟᱸᱫᱟ ᱞᱮᱜᱼᱟ᱾ ᱨᱟᱜ ᱫᱚ ᱚᱱᱟ ᱢᱟ ᱦᱟᱸᱜ ᱦᱮᱱᱟᱜ ᱜᱮᱭᱟ, ᱟᱨ ᱨᱚᱲ ᱢᱟ ᱵᱟᱝᱟ, ᱚᱱᱟ ᱢᱟᱵᱚᱱ ᱵᱟᱲᱟᱭ ᱜᱮᱭᱟ᱾ ᱟᱪᱪᱷᱟ, ᱱᱚᱣᱟ ᱪᱟᱞᱟᱣᱮᱱᱟ ᱵᱤᱴᱤᱭᱟᱜ ᱦᱟᱨᱟ ᱤᱫᱤ ᱠᱟᱛᱮᱫ᱾ ᱟᱪᱪᱷᱟ, ᱱᱤᱛᱚᱜ ᱵᱚᱱ ᱠᱩᱞᱤᱭᱮᱭᱟ ᱵᱤᱴᱤᱭᱟᱜ ᱡᱚᱢ ᱧᱩ ᱚᱠᱟ ᱞᱮᱠᱟ ᱪᱟᱹᱞᱩᱜ ᱠᱟᱱᱟ᱾ ᱟᱪᱪᱷᱟ, ᱢᱟᱥᱮ ᱵᱤᱴᱤ ᱟᱭᱳ ᱞᱟᱹᱭ ᱵᱤᱱ, ᱵᱤᱴᱤᱭᱟᱜ ᱡᱚᱢ ᱧᱩ ᱚᱠᱟ ᱞᱮᱠᱟ ᱱᱤᱛᱚᱜ ᱢᱮᱱᱟᱜ ᱠᱟᱜᱼᱟ? ᱡᱚᱢ ᱧᱩ ᱫᱚ ᱴᱷᱤᱠ ᱴᱷᱟᱠ ᱜᱮ᱾ ᱴᱷᱤᱠ ᱴᱷᱟᱠ ᱜᱮᱭᱟ᱾ ᱡᱩᱫᱤ ᱡᱚᱢ ᱧᱩ ᱴᱷᱤᱠ ᱴᱷᱟᱠ ᱢᱮᱱᱟᱜᱼᱟ, ᱛᱚᱵᱮ ᱢᱟ ᱞᱟᱫ ᱵᱟᱫᱮ ᱤᱡᱮᱜᱼᱟ᱾ ᱯᱩᱨᱟᱹ᱾ ᱦᱮᱸ? ᱴᱷᱤᱠ ᱵᱤᱱ ᱞᱟᱹᱭ ᱠᱟᱜᱼᱟ᱾ ᱯᱩᱨᱟᱹ, ᱯᱩᱨᱟᱹ ᱥᱮ? ᱦᱮᱸ᱾ ᱵᱤᱴᱤ ᱛᱚᱵᱮ ᱞᱟᱫ ᱵᱟᱫᱮ ᱤᱡᱮᱜᱼᱟ᱾ ᱯᱩᱨᱟᱹ ᱞᱟᱫ ᱵᱟᱫ ᱢᱟᱱᱮ ᱩᱱᱤ ᱨᱟᱹᱜᱤ ᱩᱛᱟᱹᱨ ᱮᱱᱟ᱾ ᱫᱟᱜ ᱦᱚᱸ ᱛᱚᱵᱮ ᱚᱱᱠᱟ ᱜᱮ ᱫᱟᱜᱮᱜᱼᱟᱭ᱾ ᱦᱮᱸ? ᱫᱤᱱ ᱥᱟᱨᱟ, ᱫᱤᱱ ᱥᱟᱨᱟ ᱥᱮ? ᱟᱨ ᱱᱤᱛ ᱢᱟ ᱪᱮᱫᱟᱜ ᱥᱮ ᱱᱩᱠᱩ ᱠᱟᱹᱴᱤᱡ ᱜᱤᱫᱽᱨᱟᱹ ᱢᱟ ᱟᱴᱮᱫ ᱨᱮᱜᱮ ᱫᱟᱜᱟᱭ, ᱟᱴᱮᱫ ᱨᱮᱜᱮ ᱤᱡᱟᱭ, ᱩᱱᱤᱭᱟᱜ ᱫᱚ ᱪᱮᱫ ᱦᱚᱸ ᱜᱮᱨᱮᱱᱴᱤ ᱵᱟᱹᱱᱩᱜᱼᱟ᱾ ᱦᱚᱵᱚᱨ ᱠᱟᱭᱟᱢ ᱴᱟᱴᱠᱟ ᱜᱮ ᱤᱡ ᱜᱚᱫ ᱠᱟᱜᱼᱟᱭ᱾ ᱞᱩᱜᱽᱲᱤ ᱵᱚᱫᱚᱞ ᱵᱚᱫᱚᱞ ᱛᱮᱧ ᱢᱩᱥᱠᱤᱞ᱾ ᱦᱚᱵᱚᱨ ᱠᱟᱭᱟᱢ ᱫᱟᱜ ᱜᱚᱫ ᱠᱟᱜᱼᱟᱭ᱾ ᱟᱫᱚ ᱜᱤᱫᱽᱨᱟᱹ ᱦᱚᱲ ᱪᱮᱫ ᱮ ᱵᱟᱲᱟᱭᱟ, ᱩᱱᱤ ᱚᱠᱟ ᱯᱟᱹᱭᱠᱷᱟᱱᱟᱭ ᱪᱟᱞᱟᱜᱼᱟᱭ ᱥᱮ ᱵᱟᱦᱨᱮ ᱥᱮᱱᱮ ᱪᱟᱞᱟᱜᱼᱟᱭ ᱥᱮ ᱚᱠᱟ ᱥᱮᱱᱮ ᱥᱮᱱᱚᱜᱼᱟᱭ ᱢᱟᱥᱮ, ᱩᱱᱤ ᱢᱟ ᱵᱟᱭ ᱵᱟᱲᱟᱭᱟ, ᱤᱡ ᱟᱹᱨᱩᱵ ᱦᱚᱸ ᱵᱟᱭ ᱵᱟᱲᱟᱭᱟ᱾ ᱟᱫᱚ ᱟᱯᱱᱟᱨ ᱜᱮ ᱮᱸᱜᱟᱛ ᱟᱯᱟᱛ ᱠᱚᱜᱮ ᱚᱱᱟ ᱠᱚᱫᱚ ᱧᱮᱞ ᱥᱤᱫᱷᱟᱹ ᱦᱩᱭ ᱟᱢᱟ ᱥᱮ ᱪᱮᱫ? ᱦᱳᱭ᱾ ᱦᱮᱸ? ᱦᱳᱭ᱾ ᱟᱪᱪᱷᱟ, ᱛᱚ ᱡᱚᱢ ᱧᱩ ᱫᱚ ᱦᱟᱸᱜ ᱴᱷᱤᱠ ᱴᱷᱟᱠ ᱜᱮ ᱛᱚᱵᱮ ᱪᱟᱹᱞᱩ ᱟᱠᱟᱱᱟ᱾ ᱦᱳᱭ᱾ ᱪᱟᱵᱟᱭᱮᱱᱟ ᱛᱚᱵᱮ ᱡᱚᱢ ᱧᱩ᱾ ᱟᱪᱪᱷᱟ, ᱱᱤᱛ ᱢᱮᱱ ᱡᱤᱱᱤᱥ ᱵᱚᱱ ᱠᱩᱞᱤᱭᱟ, ᱵᱤᱴᱤᱭᱟᱜ ᱦᱟᱞᱚᱛ ᱚᱠᱟ ᱞᱮᱠᱟ ᱢᱮᱱᱟᱜᱼᱟ? ᱩᱱᱤ ᱵᱮᱥ ᱜᱮᱭᱟᱭ ᱥᱮ ᱱᱚᱜᱼᱚᱭ ᱡᱮ 12 ᱫᱤᱱ ᱵᱷᱤᱛᱤᱨ ᱨᱮ ᱨᱩᱣᱟᱹ ᱨᱟᱵᱟᱝ ᱞᱮᱱᱟᱭ ᱥᱮ ᱪᱮᱫ ᱠᱚ ᱮᱴᱠᱮᱴᱚᱬᱮ ᱦᱩᱭ ᱞᱮᱱᱟ, ᱚᱱᱟ ᱤᱫᱤ ᱠᱟᱛᱮ ᱠᱟᱹᱴᱤᱡ ᱢᱟᱥᱮ ᱵᱤᱴᱤ ᱟᱭᱳ᱾ ᱴᱷᱤᱠ ᱠᱟᱛᱷᱟᱢ ᱞᱟᱹᱭ ᱠᱟᱜᱼᱟ᱾ ᱦᱮᱸ? ᱴᱷᱤᱠ ᱠᱟᱛᱷᱟᱢ ᱠᱩᱞᱤ ᱟᱠᱟᱫᱤᱧᱟ᱾ ᱪᱮᱫ ᱢᱟᱥᱮ? ᱱᱚᱣᱟ 12 ᱫᱤᱱ ᱵᱷᱤᱛᱤᱨ ᱨᱮ ᱵᱤᱴᱤ ᱠᱟᱹᱴᱤᱡ ᱮ ᱚᱥᱩᱵᱤᱫᱷᱟ ᱧᱚᱜ ᱮᱱᱟ᱾ ᱚᱥᱩᱵᱤᱫᱷᱟ ᱧᱚᱜ ᱮᱱᱟ? ᱢᱮᱱᱫᱚ ᱪᱤᱠᱟᱹᱭ? ᱨᱩᱣᱟᱹ ᱧᱚᱜᱚᱜ ᱠᱟᱱᱟᱭ᱾ ᱟᱪᱪᱷᱟ, ᱟᱪᱪᱷᱟ, ᱱᱟᱥᱮᱱᱟᱜ ᱵᱟ? ᱴᱷᱟᱱᱰᱟ, ᱴᱷᱟᱱᱰᱟ᱾ ᱴᱷᱟᱱᱰᱟ ᱨᱩᱣᱟᱹ᱾ ᱮ ᱵᱤᱴᱤ ᱟᱭᱳ, ᱴᱷᱟᱱᱰᱟ, ᱴᱷᱟᱱᱰᱟ ᱠᱩᱞ᱾ ᱥᱮᱨᱮᱧ ᱢᱟᱢ ᱧᱟᱢ ᱢᱟᱱᱮ, ᱦᱚᱸ, ᱥᱮᱨᱮᱧ ᱢᱮᱱᱟᱜᱼᱟ ᱥᱮ, ᱵᱤᱴᱤ ᱟᱭᱳ ᱴᱷᱟᱱᱰᱟ ᱴᱷᱟᱱᱰᱟ ᱠᱩᱞ ᱠᱩᱞ᱾ ᱦᱳᱭ, ᱚᱱᱟ ᱨᱩᱣᱟᱹ ᱧᱚᱜᱚᱜ ᱠᱟᱱᱟ᱾ ᱚᱱᱟ ᱠᱷᱟᱹᱛᱤᱨ ᱠᱟᱹᱴᱤᱡ ᱵᱤᱴᱤ ᱴᱷᱟᱱᱰᱟ ᱧᱚᱜᱚᱜ ᱠᱟᱱᱟ᱾ ᱦᱮᱸ᱾ ᱟᱫᱚ ᱱᱚᱣᱟ ᱢᱟ ᱱᱩᱭ ᱜᱤᱫᱽᱨᱟᱹ, ᱱᱩᱭ ᱵᱤᱴᱤ ᱥᱩᱢᱩᱝ ᱫᱚ ᱵᱟᱝᱟ, ᱫᱩᱱᱤᱭᱟᱹ ᱨᱮᱱ ᱡᱷᱚᱛᱚ ᱵᱤᱴᱤ, ᱡᱷᱚᱛᱚ ᱵᱟᱹᱵᱩ ᱠᱚᱜᱮ ᱱᱚᱣᱟ ᱨᱩᱣᱟᱹ ᱫᱚ ᱧᱟᱢ ᱧᱚᱜ ᱠᱚᱜᱮᱭᱟ, ᱥᱮ ᱵᱟᱝᱟ? ᱱᱚᱜᱼᱚᱭ ᱱᱟ ᱡᱮ ᱴᱷᱟᱱᱰᱟ ᱨᱩᱣᱟᱹ ᱚᱠᱟ ᱡᱟᱦᱟᱸ ᱠᱷᱩᱜ ᱧᱚᱜᱟ ᱠᱚ, ᱠᱟᱹᱴᱤᱡ ᱦᱚᱲᱢᱚ ᱠᱚᱠᱚ ᱞᱚᱞᱚ ᱧᱚᱜᱚᱜᱼᱟ᱾ ᱱᱚᱣᱟ ᱫᱚ ᱧᱟᱢ ᱠᱚᱜᱮᱭᱟ ᱫᱩᱱᱤᱭᱟᱹ ᱨᱮᱱ ᱡᱷᱚᱛᱚ ᱜᱤᱫᱽᱨᱟᱹ ᱜᱮ, ᱠᱟᱹᱴᱤᱡ ᱜᱤᱫᱽᱨᱟᱹ, ᱵᱟᱞᱮ ᱜᱤᱫᱽᱨᱟᱹ᱾ ᱟᱨ ᱱᱚᱣᱟ ᱫᱚ ᱦᱟᱸᱜ ᱡᱟᱦᱟᱸᱭ ᱠᱚ ᱡᱩᱫᱤ ᱟᱵᱚ ᱰᱟᱠᱛᱚᱨ ᱪᱮᱛᱟᱱ ᱠᱚᱨᱮ ᱯᱟᱹᱛᱭᱟᱹᱣ ᱢᱮᱱᱟᱜ ᱛᱟᱵᱚᱱᱟ, ᱛᱚᱵᱮ ᱫᱚ ᱟᱹᱰᱤ ᱵᱷᱟᱹᱜᱤᱜᱼᱟ, ᱰᱟᱠᱛᱚᱨ ᱠᱚᱜᱮ ᱧᱮᱯᱮᱞ ᱞᱮᱠᱷᱟᱱ ᱫᱚ ᱜᱟᱱᱚᱜᱼᱟ, ᱥᱮ ᱵᱟᱝᱟ? ᱦᱮᱸ᱾ ᱚᱱᱟ ᱠᱷᱟᱹᱛᱤᱨ ᱟᱹᱞᱤᱧ ᱦᱚᱸ ᱰᱟᱠᱛᱚᱨ ᱥᱟᱞᱟᱜ ᱧᱮᱯᱮᱞ ᱦᱩᱭ ᱞᱮᱱᱟ, ᱢᱮᱱᱫᱚ ᱪᱟᱭᱤᱞᱰ ᱥᱯᱮᱥᱟᱞᱤᱴᱤ, ᱦᱟᱹᱱᱤ ᱱᱟᱹᱭ ᱰᱟᱠᱛᱚᱨ ᱫᱚ ᱵᱟᱝᱟ, ᱪᱟᱭᱤᱞᱰ ᱥᱯᱮᱥᱟᱞᱤᱥᱴ ᱡᱟᱦᱟᱸᱭ ᱠᱚ ᱛᱟᱦᱮᱱᱟ, ᱜᱤᱫᱽᱨᱟᱹ, ᱠᱷᱟᱹᱞᱤ ᱜᱤᱫᱽᱨᱟᱹ ᱠᱚ ᱧᱮᱞ ᱠᱚᱣᱟ ᱩᱱᱠᱩ ᱫᱚ᱾ ᱛᱚ ᱚᱱᱠᱟᱱ ᱰᱟᱠᱛᱚᱨ ᱴᱷᱮᱡ ᱞᱤᱧ ᱪᱟᱞᱟᱣ ᱞᱮᱱᱟ ᱦᱚᱞᱟᱱᱚᱜ, ᱨᱟᱱ ᱠᱤᱪᱷᱩ ᱠᱚ ᱮᱢ ᱠᱟᱣᱟᱫ ᱞᱤᱧᱟ ᱛᱚᱣᱟ ᱥᱟᱞᱟᱜ ᱮᱢ ᱵᱟᱠᱷᱨᱟ᱾ ᱛᱚ ᱚᱱᱟ ᱫᱚ ᱦᱟᱸᱜ ᱡᱚᱢ ᱡᱚᱠᱷᱟ ᱮᱢ ᱦᱩᱭᱩᱜᱼᱟ᱾ ᱦᱮᱸ᱾ ᱨᱟᱱ ᱠᱚ ᱮᱢ ᱠᱟᱣᱟᱫ ᱞᱤᱧᱟ, ᱡᱮᱦᱩ ᱰᱟᱠᱛᱚᱨᱟᱜ ᱞᱟᱹᱭ, ᱚᱱᱟ ᱡᱩᱫᱤ ᱠᱚᱱᱴᱤᱱᱤᱭᱩ ᱦᱩᱭᱩᱜᱼᱟ, ᱛᱚᱵᱮ ᱫᱚ ᱦᱟᱸᱜ ᱵᱮᱥᱚᱜᱼᱟᱭ᱾ ᱚᱱᱠᱟ ᱫᱚ ᱱᱟᱥᱮᱱᱟᱜ ᱠᱚ ᱴᱷᱚᱸᱰᱟᱜ ᱜᱮᱭᱟ, ᱱᱚᱣᱟ ᱨᱮᱱᱟᱜ ᱫᱚ ᱟᱹᱰᱤ ᱩᱭᱦᱟᱹᱨ ᱨᱮᱱᱟᱜ ᱫᱚ ᱵᱟᱹᱱᱩᱜᱼᱟ, ᱵᱷᱟᱵᱽᱱᱟ ᱨᱮᱱᱟᱜ ᱫᱚ ᱵᱟᱹᱱᱩᱜ ᱠᱟᱜᱼᱟ, ᱥᱮ ᱵᱟᱝᱟ? ᱦᱳᱭ᱾ ᱟᱨᱦᱚᱸ ᱤᱱᱟᱹ ᱵᱟᱫᱮ ᱦᱚᱸ ᱚᱲᱟᱜ ᱠᱚᱨᱮ ᱦᱚᱸ ᱟᱭᱳ ᱛᱟᱠᱚ ᱠᱚ ᱞᱟᱹᱭ ᱵᱟᱲᱟᱭ ᱜᱮᱭᱟ, ᱚᱱᱟ ᱥᱩᱱᱩᱢ ᱠᱚᱠᱚ ᱪᱮᱫ ᱠᱚᱠᱚ ᱢᱟᱹᱞᱤᱥ ᱧᱚᱜ ᱠᱚᱣᱟ, ᱨᱟᱹᱥᱩᱱ ᱠᱚᱠᱚ ᱛᱚᱞ ᱟᱠᱚᱣᱟ ᱥᱮ ᱪᱮᱫ ᱠᱚ, ᱡᱮᱦᱳᱠ, ᱚᱱᱟ ᱠᱚᱦᱚᱸ, ᱚᱱᱠᱟ ᱠᱚᱦᱚᱸ, ᱚᱱᱟ ᱠᱚᱦᱚᱸ ᱵᱮᱵᱚᱦᱟᱨ ᱞᱟᱹᱠᱛᱤ ᱜᱮ, ᱪᱮᱫᱟᱜ ᱥᱮ ᱚᱱᱠᱟ ᱠᱚᱛᱮ ᱦᱚᱸ ᱠᱚ ᱵᱮᱥᱚᱜ ᱜᱮᱭᱟ, ᱥᱮ ᱵᱟᱝᱟ? ᱦᱳᱭ᱾ ᱯᱟᱹᱦᱤᱞ ᱠᱷᱚᱡ ᱠᱚ ᱵᱮᱥ ᱟᱹᱜᱩ ᱟᱠᱟᱱᱟ, ᱥᱮ ᱵᱟᱝᱟ? ᱯᱟᱹᱦᱤᱞ ᱦᱚᱲᱟᱜ, ᱵᱩᱲᱦᱤ ᱠᱚ ᱦᱟᱲᱟᱢ ᱠᱚᱣᱟᱜ ᱞᱟᱹᱭ ᱢᱮᱱᱟᱜ ᱠᱟᱜᱼᱟ, ᱚᱱᱟ ᱠᱚᱦᱚᱸᱭ ᱠᱟᱹᱢᱤ ᱜᱮᱭᱟ ᱨᱟᱱ ᱠᱚ᱾ ᱛᱚ ᱢᱚᱴᱟᱢᱩᱴᱤ ᱛᱚ ᱱᱚᱣᱟ ᱫᱚ ᱛᱟᱦᱮᱸ ᱠᱟᱱᱟ ᱨᱩᱣᱟᱹᱜ ᱦᱟᱹᱥᱩ ᱤᱫᱤ ᱠᱟᱛᱮ ᱵᱤᱴᱤᱭᱟᱜ᱾ ᱟᱪᱪᱷᱟ, ᱵᱤᱴᱤ ᱚᱠᱟ ᱞᱮᱠᱟ, ᱢᱟᱱᱮ ᱯᱷᱩᱨᱛᱤ ᱵᱩᱡᱷᱟᱹᱣᱮᱫ ᱟᱭ ᱥᱮ ᱜᱤᱛᱤᱡ ᱛᱷᱤᱨ ᱠᱚᱜ ᱠᱟᱱᱟ, ᱚᱱᱟ ᱤᱫᱤ ᱠᱟᱛᱮ ᱠᱟᱹᱴᱤᱡ ᱵᱤᱱ ᱞᱟᱹᱭ ᱧᱚᱜᱟ? ᱱᱤᱛᱚᱜ ᱫᱚ ᱱᱟᱥᱮᱱᱟᱜ, ᱢᱟᱱᱮ ᱦᱚᱲᱢᱚ ᱠᱚ ᱵᱮᱥ ᱵᱟᱹᱱᱩᱜ ᱛᱟᱭᱟ ᱥᱮ, ᱦᱮᱸ᱾ ᱛᱚ ᱱᱤᱛᱚᱜ ᱫᱚ ᱜᱤᱛᱤᱡ ᱧᱚᱜᱚᱜ ᱠᱟᱱᱟ᱾ ᱟᱪᱪᱷᱟ, ᱟᱪᱪᱷᱟ᱾ ᱡᱟᱹᱯᱤᱫ ᱧᱚᱜᱮᱜᱼᱟᱭ᱾ ᱦᱮᱸ, ᱤᱱᱟᱹ ᱵᱟᱫ? ᱟᱨ ᱵᱮᱥ ᱠᱚᱨᱮ ᱫᱚ ᱞᱟᱸᱫᱟ ᱵᱟᱲᱟᱭᱟᱭ᱾ ᱞᱟᱸᱫᱟ ᱵᱟᱲᱟᱭᱟ ᱵᱟ? ᱦᱳᱭ᱾ ᱯᱷᱟᱸᱫᱟ ᱵᱟᱲᱟᱭᱟ ᱵᱟ? ᱦᱳᱭ᱾ ᱞᱟᱸᱫᱟᱭᱟᱭ ᱠᱚᱢ, ᱯᱷᱟᱸᱫᱟᱭᱟᱭ ᱵᱟᱹᱲᱛᱤ, ᱥᱮ ᱵᱟᱝᱟ? ᱟᱹᱰᱤ ᱡᱳᱨᱮ ᱯᱷᱟᱸᱫᱟᱭᱟ᱾ ᱞᱟᱸᱫᱟᱭᱟᱭ ᱠᱚᱢ, ᱯᱷᱟᱸᱫᱟᱭᱟᱭ ᱵᱟᱹᱲᱛᱤ᱾ ᱟᱨ ᱱᱚᱣᱟ, ᱚᱱᱟ ᱯᱷᱟᱸᱫᱟ ᱫᱚ, ᱚᱱᱟ ᱤᱭᱟᱹ ᱨᱮᱦᱚᱸ ᱢᱤᱫᱴᱟᱝ ᱵᱷᱤᱰᱤᱭᱳ ᱯᱷᱩᱴᱮᱡᱽ ᱦᱮᱱᱟᱜᱼᱟ, ᱚᱱᱟ ᱞᱤᱧ ᱱᱤᱛᱚᱜ ᱞᱤᱧ ᱧᱮᱞ ᱦᱚᱪᱚ ᱫᱟᱲᱮᱭᱟᱯᱮᱭᱟ᱾ ᱢᱟᱱᱮ ᱚᱱᱟᱨᱮ ᱚᱠᱟ ᱞᱮᱠᱟᱭ ᱯᱷᱟᱸᱫᱟᱭᱮᱫ ᱛᱟᱦᱮᱸᱫ ᱟᱭ, ᱞᱟᱡ ᱵᱷᱤᱛᱤᱨ ᱨᱮ ᱛᱟᱦᱮᱸ ᱚᱠᱛᱚ ᱚᱠᱟ ᱞᱮᱠᱟᱭ ᱯᱷᱟᱸᱫᱟᱭᱮᱫ ᱛᱟᱦᱮᱸᱫ ᱟᱭ, ᱚᱱᱟ ᱠᱟᱹᱴᱤᱡ ᱱᱤᱛᱚᱜ ᱵᱚᱱ ᱧᱮᱞ ᱧᱚᱜᱟ, ᱤᱱᱟᱹ ᱛᱟᱭᱚᱢ ᱵᱚᱱ ᱨᱚᱯᱚᱲᱟ᱾ ᱛᱚ ᱧᱮᱞ ᱠᱮᱫ ᱛᱟᱵᱚᱱᱟᱯᱮ ᱥᱟᱱᱟᱢ ᱠᱚ ᱚᱠᱟ ᱞᱮᱠᱟ ᱵᱤᱴᱤᱭ ᱯᱷᱟᱸᱫᱟᱭᱮᱫ ᱛᱟᱦᱮᱸᱫ᱾ ᱱᱚᱣᱟ ᱫᱚ ᱞᱟᱡ ᱵᱷᱤᱛᱤᱨ ᱨᱮ ᱛᱟᱦᱮᱸ ᱠᱟᱛᱮ ᱯᱷᱟᱸᱫᱟᱭᱮᱫ ᱛᱟᱦᱮᱸᱫ᱾ ᱦᱳᱭ᱾ ᱱᱚᱝᱠᱟᱭ ᱯᱷᱟᱸᱫᱟᱭᱮᱫᱼᱟᱭ᱾ ᱱᱚᱜᱼᱚᱭ ᱱᱚᱣᱟ ᱛᱮᱜᱮ, ᱱᱚᱜᱼᱚᱭ ᱱᱚᱣᱟ ᱱᱟᱭᱴᱤ ᱛᱮᱜᱮ ᱵᱟᱥᱮ? ᱦᱳᱭ, ᱦᱳᱭ᱾ ᱱᱚᱜᱼᱚᱭ ᱱᱚᱣᱟ ᱱᱟᱭᱴᱤ ᱛᱮᱜᱮ ᱛᱟᱦᱮᱸ ᱠᱟᱱᱟ, ᱯᱷᱟᱸᱫᱟᱭᱮᱫᱼᱟᱭ, ᱠᱚᱲᱟᱭ ᱯᱷᱟᱸᱫᱟᱭᱮᱫᱼᱟ᱾ ᱱᱚᱜᱼᱚ ᱱᱚᱣᱟ ᱠᱟᱴᱟ ᱛᱮ ᱯᱷᱟᱸᱫᱟᱭᱮᱫ ᱛᱟᱦᱮᱸᱫ᱾ ᱱᱚᱜᱼᱚᱭ ᱱᱚᱣᱟ ᱡᱟᱸᱜᱟ, ᱱᱚᱜᱼᱚᱭ ᱱᱚᱣᱟ ᱡᱟᱸᱜᱟ᱾ ᱩᱱ ᱡᱚᱠᱷᱟᱡ ᱫᱚ ᱱᱚᱣᱟ ᱡᱟᱸᱜᱟ ᱫᱚ ᱵᱟᱝ ᱧᱮᱞᱚᱜ ᱠᱟᱱ ᱛᱟᱦᱮᱸᱫᱼᱟ᱾ ᱱᱤᱛ ᱫᱚ ᱧᱮᱞᱚᱜ ᱠᱟᱱ ᱛᱟᱭᱟ ᱱᱚᱣᱟ ᱫᱚ᱾ ᱱᱚᱜᱼᱚᱭ ᱱᱚᱣᱟ ᱛᱮᱜᱮ ᱫᱚᱢᱮ ᱯᱷᱟᱸᱫᱟ ᱫᱟᱲᱮᱭᱟᱜ ᱠᱟᱱ ᱛᱟᱦᱮᱸᱫᱼᱟᱭ᱾ ᱦᱳᱭ᱾ ᱞᱟᱡ ᱵᱷᱤᱛᱤᱨ ᱠᱷᱚᱡ᱾ ᱱᱤᱛᱚᱜ ᱫᱚ ᱵᱟᱦᱨᱮ ᱥᱮᱱᱮ ᱚᱰᱚᱠ ᱟᱠᱟᱱᱟ᱾ ᱟᱫᱚ ᱚᱱᱮ ᱯᱷᱩᱨᱛᱤ ᱛᱟᱦᱮᱸ ᱡᱚᱠᱷᱚᱡ ᱯᱩᱨᱟᱹᱭ ᱯᱷᱟᱸᱫᱟᱭᱮᱫᱼᱟᱭ, ᱟᱨ ᱵᱟᱠᱷᱟᱡ ᱫᱚᱭ ᱞᱟᱸᱫᱟᱭᱮᱫᱼᱟᱭ᱾ ᱛᱚ ᱞᱟᱸᱫᱟ ᱚᱱᱟ ᱦᱚᱸ ᱠᱩᱠᱢᱩ ᱠᱚᱛᱮ ᱠᱚ ᱞᱟᱸᱫᱟᱭᱟ ᱯᱩᱭᱞᱩ ᱯᱩᱭᱞᱩ ᱢᱟ᱾ ᱦᱚᱞᱟ ᱫᱚ ᱠᱷᱮᱸ ᱢᱟᱹᱨᱤ ᱞᱟᱸᱫᱟ ᱠᱮᱫᱼᱟᱭ, ᱠᱷᱩᱵ ᱢᱚᱡᱟ ᱜᱮᱢ ᱟᱸᱡᱚᱢᱮᱫ ᱥᱮ ᱵᱟᱝ? ᱟᱨ ᱧᱮᱞ ᱢᱟ ᱠᱚᱭᱚᱜ ᱵᱟᱲᱟᱭᱮᱫᱼᱟᱭ, ᱱᱚᱝᱠᱟᱭ ᱠᱚᱭᱚᱜᱮᱫᱼᱟᱭ, ᱧᱮᱞ ᱴᱷᱤᱠᱟᱹᱭᱮᱫ ᱞᱤᱧᱟᱭ ᱥᱮ ᱵᱟᱝᱟ? ᱮᱸᱜᱟᱛ ᱟᱯᱟᱛ ᱦᱚᱸ ᱨᱚᱲ ᱡᱚᱝᱟᱜ ᱠᱟᱱᱟᱞᱤᱧ, ᱱᱚᱝᱠᱟᱭ ᱠᱚᱭᱚᱜ ᱵᱟᱲᱟᱭᱮᱫᱼᱟᱭ, ᱦᱚᱦᱚᱣᱟᱭ ᱠᱷᱟᱱᱮᱢ ᱠᱚᱭᱚᱜ ᱵᱟᱲᱟᱭᱟ ᱱᱟᱛᱮ, ᱱᱚᱛᱮᱢ ᱦᱚᱦᱚᱭᱟ ᱱᱟᱛᱮ ᱠᱚᱭᱚᱜᱟ, ᱱᱟᱛᱮ ᱨᱮᱢ ᱦᱚᱦᱚᱭᱟ ᱦᱟᱱᱛᱮ ᱠᱚᱭᱚᱜᱟ᱾ ᱠᱷᱟᱹᱞᱤ ᱮᱴᱟᱜ ᱜᱮ, 10-12 ᱫᱤᱱ ᱜᱤᱫᱽᱨᱟᱹ ᱥᱮ ᱪᱮᱫ ᱮ ᱵᱟᱰᱟᱭᱟ ᱱᱩᱭ ᱫᱚ᱾ ᱟᱫᱚ ᱟᱨ ᱠᱤᱪᱷᱩ ᱫᱤᱱ ᱦᱩᱭᱩᱜ ᱠᱷᱟᱱ ᱫᱚ ᱯᱟᱞᱮ ᱦᱟᱸᱜ ᱮ ᱧᱮᱞ ᱤᱫᱤᱭᱟᱭ, ᱠᱚᱭᱚᱜ ᱤᱫᱤᱭᱟᱭ ᱥᱮ ᱵᱟᱝᱟ? ᱦᱳᱭ᱾ ᱟᱨ ᱨᱮᱸᱜᱮᱡ ᱮ ᱠᱷᱟᱱ ᱫᱚ ᱥᱟᱸᱜᱮ ᱥᱟᱶ ᱵᱮᱨᱮᱫ ᱠᱟᱛᱮ ᱦᱟᱹᱣᱨᱤ ᱜᱚᱫ ᱠᱟᱜᱼᱟᱭ᱾ ᱟᱹᱰᱤ ᱡᱳᱨ᱾ ᱟᱹᱰᱤ ᱡᱳᱨᱮ ᱨᱟᱜ ᱜᱚᱫ ᱠᱟᱜᱼᱟᱭ ᱯᱩᱨᱟᱹ᱾ ᱟᱲᱟᱝ ᱢᱟᱱᱮ ᱨᱟᱲᱟᱝ ᱨᱟᱲᱟᱝ᱾ ᱟᱪᱪᱷᱟ, ᱛᱚᱵᱮ ᱫᱚ ᱱᱚᱜᱼᱚᱭ ᱱᱚᱝᱠᱟ ᱵᱤᱴᱤᱭᱟᱜ ᱦᱟᱞᱚᱛ ᱱᱤᱛᱟᱜ ᱢᱚᱴᱟᱢᱩᱴᱤ ᱦᱟᱸᱜ ᱴᱷᱤᱠ ᱴᱷᱟᱠ ᱜᱮᱭᱟ ᱥᱮ ᱵᱟᱝᱟ? ᱦᱳᱭ᱾ ᱞᱟᱹᱭ ᱜᱟᱱᱚᱜᱚᱜᱼᱟ ᱴᱷᱤᱠ ᱴᱷᱟᱠ ᱜᱮᱭᱟ, ᱪᱮᱫ ᱦᱚᱸ ᱚᱱᱠᱟ ᱫᱚ ᱦᱟᱸᱜ ᱮᱴᱠᱮᱴᱚᱬᱮ ᱵᱟᱹᱱᱩᱜᱼᱟ᱾ ᱛᱚ ᱱᱚᱣᱟ ᱟᱯᱰᱮᱴ ᱜᱮ ᱛᱟᱞᱟᱨᱮ ᱛᱟᱞᱟᱨᱮ ᱵᱤᱴᱤᱭᱟᱜ ᱟᱯᱰᱮᱴ ᱮᱢ ᱥᱟᱱᱟ ᱠᱮᱫ ᱞᱤᱧᱟ, ᱚᱱᱟ ᱠᱷᱟᱹᱛᱤᱨ ᱞᱤᱧ ᱮᱢ ᱠᱮᱜᱼᱟ᱾ ᱦᱳᱭ᱾ ᱠᱟᱹᱴᱤᱡ ᱧᱮᱧᱮᱞᱤᱭᱟᱹ ᱵᱚᱭᱦᱟ ᱢᱤᱥᱤ ᱠᱚᱦᱚᱸ ᱠᱟᱹᱴᱤᱡ ᱠᱚ ᱴᱷᱤᱠᱟᱹ ᱧᱚᱜ ᱢᱟ ᱵᱤᱴᱤ ᱚᱠᱟ ᱞᱮᱠᱟ ᱢᱮᱱᱟᱭᱟ, ᱥᱮ ᱪᱮᱫ? ᱦᱳᱭ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾